ᱜᱚᱢᱠᱮ ᱠᱚᱦᱚᱸ ᱠᱚ ᱫᱩᱲᱩᱵ ᱟᱠᱟᱱᱟ᱾ ᱟᱨ ᱚᱱᱟ ᱥᱟᱶᱛᱮ ᱱᱚᱣᱟ ᱟᱛᱳ ᱨᱮᱱ ᱢᱟᱹᱡᱷᱤ ᱠᱚ, ᱢᱚᱬᱮ ᱠᱚ, ᱟᱭᱳ ᱦᱚᱲ ᱠᱚ, ᱢᱟᱹᱭ ᱠᱚ, ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱛᱮᱦᱮᱧ ᱱᱚᱣᱟ ᱥᱤᱫᱩ ᱠᱟᱹᱱᱦᱩ ᱦᱩᱞ ᱢᱟᱦᱟ ᱨᱮ ᱡᱟᱦᱟᱸ ᱯᱮ ᱦᱮᱡ ᱟᱠᱟᱱᱟ, ᱟᱹᱞᱤᱧᱟᱜ ᱟᱹᱰᱤ ᱟᱹᱰᱤ ᱦᱩᱞᱥᱟᱹᱭ ᱡᱚᱦᱟᱨ᱾ ᱛᱮᱦᱮᱧ ᱜᱚᱢᱠᱮ ᱛᱤᱠᱤᱱ ᱠᱤᱱ ᱞᱟᱹᱭ ᱠᱮᱜᱼᱟ, ᱟᱹᱞᱤᱧ ᱵᱟᱨᱭᱟ ᱯᱚᱱᱚᱛ ᱯᱟᱨᱚᱢ ᱠᱟᱛᱮ ᱟᱯᱮ ᱱᱚᱣᱟ ᱛᱮᱦᱮᱧ ᱠᱷᱩᱸᱴᱟᱹᱯᱟᱲ ᱱᱚᱣᱟ ᱟᱹᱛᱩ ᱞᱤᱧ ᱞᱮᱵᱮᱫ ᱟᱠᱟᱫᱼᱟ᱾ ᱟᱨ ᱱᱚᱣᱟ ᱟᱹᱰᱤ ᱳᱭᱛᱤᱦᱟᱥᱤᱠ ᱟᱹᱛᱩ ᱠᱟᱱᱟ᱾ ᱱᱚᱣᱟ ᱟᱹᱛᱩ ᱨᱮ ᱥᱟᱱᱟᱢ ᱞᱮᱠᱟᱱ ᱠᱚ ᱢᱚᱱᱛᱨᱤ, ᱮᱢᱮᱞᱮ, ᱮᱢᱯᱤ ᱠᱚ ᱦᱮᱡ ᱟᱠᱟᱱᱟ ᱟᱨ ᱱᱚᱰᱮ ᱠᱷᱚᱱ ᱠᱚ ᱡᱤᱛᱠᱟᱹᱨ ᱟᱠᱟᱱᱟ᱾ ᱛᱚ ᱛᱮᱦᱮᱧ ᱟᱹᱞᱤᱧ ᱫᱚ ᱱᱚᱣᱟ ᱟᱯᱮ ᱠᱚ ᱥᱟᱢᱟᱝ ᱨᱮ ᱡᱟᱦᱟᱸ ᱥᱟᱸᱫᱮᱥ ᱞᱤᱧ ᱞᱟᱹᱭᱟ, ᱱᱚᱣᱟ ᱫᱚ ᱱᱚᱝᱠᱟᱱᱟᱜ ᱫᱚ ᱤᱛᱤᱦᱟᱥ ᱨᱮ ᱠᱤᱛᱟᱹᱵ ᱨᱮ ᱯᱟᱲᱦᱟᱣ ᱦᱚᱸ ᱵᱟᱭ ᱧᱟᱢᱚᱜᱼᱟ᱾ ᱱᱚᱣᱟ ᱠᱟᱛᱷᱟ ᱫᱚ ᱟᱹᱞᱤᱧ ᱚᱱᱛᱚᱨ ᱠᱷᱚᱱ ᱞᱤᱧ ᱞᱟᱹᱭᱟ᱾ ᱟᱨ ᱚᱱᱟᱛᱮ ᱚᱱᱛᱚᱨ ᱠᱷᱚᱱ ᱞᱤᱧ ᱞᱟᱹᱭᱮᱜᱼᱟ ᱡᱮ ᱛᱮᱦᱮᱧ ᱡᱟᱦᱟᱸ ᱡᱮ ᱦᱩᱞ ᱢᱟᱦᱟ ᱵᱚᱱ ᱢᱟᱱᱟᱣᱮᱜᱼᱟ, ᱱᱤᱛᱚᱜ ᱜᱮ ᱥᱩᱱᱟᱨᱟᱢ ᱜᱚᱢᱠᱮ ᱛᱤᱠᱤᱱ ᱤᱛᱤᱦᱟᱥ ᱠᱟᱹᱡ ᱫᱷᱟᱨᱟ ᱠᱤᱱ ᱞᱟᱹᱭ ᱠᱮᱜᱼᱟ᱾ ᱱᱚᱣᱟ ᱤᱛᱤᱦᱟᱥ ᱪᱮᱫ ᱞᱟᱹᱜᱤᱫ ᱛᱮᱦᱮᱧ ᱥᱤᱫᱩ ᱠᱟᱹᱱᱦᱩ ᱛᱤᱠᱤᱱ ᱠᱤᱱ ᱦᱩᱞ ᱞᱮᱜᱼᱟ? ᱵᱨᱤᱴᱤᱥ ᱥᱮᱱᱟ ᱠᱚ ᱥᱟᱶ 10,500 ᱠᱷᱚᱱ ᱡᱟᱹᱥᱛᱤ ᱟᱵᱚ ᱛᱮᱦᱮᱧ ᱟᱨᱚ ᱪᱮᱫ ᱫᱚᱨᱠᱟᱨ ᱯᱟᱲᱟᱣ ᱮᱱᱟ ᱡᱮ ᱟᱵᱚ ᱟᱹᱫᱤᱵᱟᱹᱥᱤ ᱦᱩᱞ ᱢᱟᱦᱟ ᱢᱟᱱᱟᱣ? ᱚᱱᱟ ᱠᱟᱛᱷᱟ ᱞᱤᱧ ᱞᱟᱹᱭ ᱟᱯᱮ ᱞᱟᱹᱜᱤᱫ᱾ ᱛᱮᱦᱮᱧ ᱦᱟᱥᱟ ᱞᱟᱹᱜᱤᱫ, ᱚᱱᱟ ᱞᱟᱹᱜᱤᱫ ᱛᱮᱜᱮ ᱠᱚ ᱞᱟᱹᱲᱦᱟᱹᱭ ᱞᱮᱜᱼᱟ ᱟᱵᱚᱨᱮᱱ ᱦᱟᱯᱲᱟᱢ ᱠᱚ, ᱟᱵᱚᱨᱮᱱ ᱵᱤᱨᱫᱟᱹᱨ ᱠᱚ, ᱟᱵᱚᱨᱮᱱ ᱵᱤᱨ ᱵᱟᱱᱴᱟ ᱠᱚ ᱚᱱᱟ ᱞᱟᱹᱜᱤᱫ ᱠᱚ ᱞᱟᱹᱲᱦᱟᱹᱭ ᱞᱮᱜᱼᱟ ᱡᱮ ᱦᱟᱥᱟ ᱡᱩᱫᱤ ᱪᱟᱵᱟᱜᱼᱟ, ᱦᱟᱥᱟ ᱡᱩᱫᱤ ᱠᱚ ᱪᱷᱩᱰᱟᱹᱨ ᱠᱮᱫ ᱵᱚᱱᱟ, ᱮᱱᱠᱷᱟᱱ ᱫᱚ ᱦᱟᱹᱠᱩ ᱡᱟᱦᱟᱸ ᱞᱮᱠᱟ ᱫᱟᱜ ᱠᱷᱚᱱ ᱠᱚ ᱪᱷᱩᱰᱟᱹᱨ ᱞᱮᱠᱚ ᱠᱷᱟᱱ ᱠᱚ ᱜᱩᱡᱩᱜᱼᱟ, ᱚᱱᱠᱟ ᱟᱹᱫᱤᱢ ᱠᱚ ᱜᱩᱡᱩᱜᱼᱟ᱾ ᱚᱱᱟ ᱞᱟᱹᱜᱤᱫ ᱞᱟᱹᱲᱦᱟᱹᱭ ᱫᱚ ᱦᱩᱭ ᱞᱮᱱᱟ᱾ ᱚᱛ ᱦᱟᱥᱟ ᱠᱷᱚᱱ ᱡᱩᱫᱤ ᱪᱷᱩᱰᱟᱹᱨ ᱠᱮᱫ ᱢᱮᱭᱟ ᱟᱹᱫᱤᱵᱟᱹᱥᱤ, ᱮᱱᱠᱷᱟᱱ ᱫᱚ ᱟᱢ ᱜᱚᱡ ᱫᱚ ᱵᱟᱭ ᱦᱩᱭᱩᱜᱼᱟ, ᱟᱢ ᱫᱚ ᱟᱢ ᱛᱮᱜᱮᱢ ᱪᱟᱵᱟᱜᱼᱟ᱾ ᱚᱱᱟᱛᱮ ᱥᱤᱫᱩ ᱠᱟᱹᱱᱦᱩ ᱛᱤᱠᱤᱱ ᱠᱚᱢ ᱚᱞ ᱯᱟᱲᱦᱟᱣ ᱨᱮᱦᱚᱸ ᱩᱱᱠᱤᱱ ᱠᱤᱱ ᱵᱩᱡᱷᱟᱹᱣ ᱧᱟᱢ ᱞᱮᱜᱼᱟ ᱡᱮ ᱚᱛ ᱦᱟᱥᱟ ᱨᱮᱱᱟᱜ ᱛᱤᱱᱟᱹᱜ ᱢᱟᱹᱱ ᱢᱮᱱᱟᱜᱼᱟ, ᱱᱚᱣᱟ ᱚᱛ ᱦᱟᱥᱟ ᱨᱮᱱᱟᱜ ᱛᱤᱱᱟᱹᱜ ᱱᱚᱣᱟ ᱢᱚᱦᱚᱛᱛᱚ ᱢᱮᱱᱟᱜᱼᱟ᱾ ᱡᱮ ᱚᱛ ᱦᱟᱥᱟ ᱡᱩᱫᱤ ᱛᱮᱦᱮᱧ ᱡᱩᱫᱤ ᱱᱚᱰᱮ ᱠᱚ ᱪᱷᱟᱰᱟᱣ ᱠᱮᱫ ᱵᱚᱱᱟ, ᱮᱱᱠᱷᱟᱱ ᱢᱟᱱᱣᱟ ᱟᱵᱚ ᱡᱤᱣᱤᱫ ᱫᱚ ᱵᱟᱵᱚᱱ ᱛᱟᱦᱮᱸ ᱫᱟᱲᱮᱭᱟᱜᱼᱟ᱾ ᱟᱵᱚᱣᱟᱜ ᱱᱚᱣᱟ ᱚᱛ ᱦᱟᱥᱟ ᱨᱮᱜᱮ ᱟᱹᱛᱩ ᱫᱤᱥᱚᱢ ᱢᱮᱱᱟᱜᱼᱟ, ᱱᱚᱣᱟ ᱟᱹᱛᱩ ᱫᱤᱥᱚᱢ ᱨᱮᱜᱮ ᱨᱟᱭ ᱨᱤᱛ ᱢᱮᱱᱟᱜᱼᱟ, ᱱᱚᱣᱟ ᱟᱹᱛᱩ ᱫᱤᱥᱚᱢ ᱨᱮᱜᱮ ᱟᱵᱚᱣᱟᱜ ᱯᱟᱨᱟᱵᱽ ᱯᱩᱱᱟᱹᱭ, ᱡᱟᱹᱛᱤ, ᱫᱷᱚᱨᱚᱢ ᱟᱨ ᱟᱵᱚ ᱩᱱᱠᱩ ᱡᱮᱢᱚᱱ ᱱᱚᱰᱮ ᱥᱩᱠ ᱛᱮ ᱱᱤᱨᱟᱹᱭ ᱛᱮ ᱱᱟᱦᱟᱪᱟᱨ ᱦᱩᱭᱩᱜ ᱠᱟᱱᱟ᱾ ᱚᱱᱟ ᱱᱟᱦᱟᱪᱟᱨ ᱫᱚ ᱟᱝᱨᱮᱡᱽ ᱥᱚᱢᱚᱭ ᱨᱮ ᱵᱟᱭ ᱦᱩᱭᱩᱜ ᱛᱟᱦᱮᱸᱫ᱾ ᱚᱱᱟ ᱱᱟᱦᱟᱪᱟᱨ ᱟᱝᱨᱮᱡᱽ ᱥᱚᱢᱚᱭ ᱨᱮᱫᱚ ᱟᱹᱫᱤᱢ ᱠᱚ ᱥᱟᱶ ᱫᱚ ᱵᱟᱠᱚ ᱦᱤᱢᱢᱚᱛ ᱛᱟᱦᱮᱱᱟ᱾ ᱚᱱᱠᱟᱛᱮ ᱚᱱᱟ ᱥᱚᱢᱚᱭ ᱫᱚ ᱟᱹᱫᱤᱢ ᱪᱮᱛᱟᱱ ᱨᱮᱫᱚ ᱱᱚᱝᱠᱟᱱ ᱱᱟᱦᱟᱪᱟᱨ ᱵᱟᱭ ᱦᱩᱭᱩᱜ ᱛᱟᱦᱮᱱᱟ᱾ ᱟᱹᱫᱤᱢ ᱪᱮᱛᱟᱱ ᱨᱮ ᱱᱚᱝᱠᱟᱱ ᱱᱟᱦᱟᱪᱟᱨ ᱵᱟᱭ ᱦᱩᱭᱩᱜ ᱛᱟᱦᱮᱱᱟ᱾ ᱟᱨ ᱟᱹᱫᱤᱢ ᱠᱚ ᱩᱱ ᱡᱚᱠᱷᱚᱱ ᱫᱚ ᱟᱝᱨᱮᱡᱽ ᱠᱚᱠᱚ ᱵᱚᱛᱚᱨ ᱟᱵᱚᱱ ᱛᱟᱦᱮᱱᱟ᱾ ᱚᱱᱟ ᱞᱟᱹᱜᱤᱫ ᱛᱮ ᱟᱵᱚ ᱥᱟᱶ ᱫᱚ ᱰᱟᱭᱨᱮᱠᱴ ᱫᱚ ᱵᱟᱠᱚ ᱛᱟᱯᱟᱢ ᱛᱟᱦᱮᱱᱟ᱾ ᱟᱨ ᱟᱝᱨᱮᱡᱽ ᱫᱚ ᱚᱠᱟ ᱨᱮᱦᱚᱸ ᱵᱟᱠᱚ ᱜᱩᱞᱟᱢ ᱞᱮᱫ ᱵᱚᱱᱟ᱾ ᱟᱹᱫᱤᱵᱟᱹᱥᱤ ᱫᱚ ᱩᱱᱟᱹᱜ ᱵᱚᱱ ᱛᱟᱯᱟᱢ ᱛᱟᱦᱮᱱᱟ᱾ ᱟᱫᱚ ᱚᱱᱟᱛᱮ ᱟᱹᱫᱤᱵᱟᱹᱥᱤ ᱥᱟᱶ ᱚᱛᱛᱟᱪᱟᱨ ᱱᱟᱦᱟᱪᱟᱨ ᱵᱟᱭ ᱦᱩᱭᱩᱜ ᱛᱟᱦᱮᱱᱟ᱾ ᱞᱮᱠᱤᱱ ᱱᱤᱛᱚᱜ ᱵᱷᱟᱨᱚᱛ ᱥᱟᱫᱷᱤᱱ ᱠᱟᱛᱮ ᱟᱹᱰᱤ ᱜᱟᱱ ᱟᱭᱤᱱ ᱵᱮᱱᱟᱣ ᱮᱱᱟ, ᱮᱱ ᱨᱮᱦᱚᱸ ᱟᱹᱫᱤᱢ ᱟᱵᱚ ᱥᱩᱨᱚᱠᱪᱷᱤᱛ ᱵᱟᱹᱱᱩᱜ ᱵᱚᱱᱟ᱾ ᱪᱮᱫ ᱞᱮᱠᱟᱨᱮ? ᱱᱚᱜᱼᱚᱭ ᱦᱟᱞ ᱨᱮᱵᱚᱱ ᱧᱮᱞ ᱠᱮᱜᱼᱟ ᱢᱚᱱᱤᱯᱩᱨ ᱨᱮ, ᱚᱠᱚᱭ ᱠᱚ ᱢᱟᱨᱟᱝ ᱢᱟᱨᱟᱝ ᱢᱳᱵᱟᱭᱤᱞ ᱨᱮᱯᱮ ᱧᱮᱞ ᱟᱠᱟᱫᱟ, ᱢᱚᱱᱤᱯᱩᱨ ᱨᱮ ᱪᱮᱫ ᱦᱩᱭᱮᱱᱟ? ᱠᱩᱲᱤ ᱦᱚᱯᱚᱱ ᱠᱚ ᱪᱮᱛᱟᱱ ᱨᱮ ᱱᱟᱦᱟᱪᱟᱨ ᱦᱩᱭᱮᱱᱟ, ᱞᱩᱜᱽᱲᱤ ᱚᱪᱚᱜ ᱠᱟᱛᱮ ᱩᱱᱠᱩ ᱥᱟᱶ ᱵᱟᱞᱟᱛᱠᱟᱨ ᱦᱩᱭᱮᱱᱟ, ᱪᱷᱤᱛᱤ ᱵᱤᱛᱤ ᱠᱮᱫ ᱠᱚᱣᱟ ᱠᱚ᱾ ᱢᱚᱫᱽᱫᱷᱚ ᱯᱨᱚᱫᱮᱥ ᱨᱮ ᱵᱚᱦᱚᱜ ᱨᱮᱠᱚ ᱨᱟᱪᱟᱦᱟᱫ ᱠᱚᱣᱟ᱾ ᱤᱱᱟᱹᱠᱷᱟᱱ ᱛᱮᱦᱮᱧ ᱟᱵᱚ ᱚᱠᱚᱭ ᱢᱟᱱᱣᱟ ᱞᱮᱠᱟ ᱵᱟᱠᱚ ᱢᱟᱱᱟᱣᱮᱫ ᱵᱚᱱᱟ᱾ ᱪᱮᱫᱟᱜ? ᱟᱭᱤᱱ ᱨᱮᱢᱟ ᱟᱹᱰᱤ ᱜᱟᱱ ᱢᱮᱱᱟᱜᱼᱟ᱾ ᱯᱩᱨᱟᱹ ᱥᱚᱝᱵᱤᱫᱷᱟᱱ ᱨᱮ ᱠᱮᱵᱚᱞ ᱟᱹᱫᱤᱵᱟᱹᱥᱤ ᱠᱮ ᱵᱟᱧᱪᱟᱣ ᱞᱟᱹᱜᱤᱫ ᱜᱮᱠᱚ ᱚᱞ ᱟᱠᱟᱫᱼᱟ, ᱟᱹᱫᱤᱵᱟᱹᱥᱤ ᱵᱟᱧᱪᱟᱣ ᱞᱟᱹᱜᱤᱫ᱾ ᱞᱮᱠᱤᱱ ᱟᱹᱫᱤᱵᱟᱹᱥᱤ ᱪᱮᱫᱟᱜ ᱮᱱ ᱨᱮᱦᱚᱸ ᱵᱟᱵᱚᱱ ᱵᱟᱧᱪᱟᱜ ᱠᱟᱱᱟ, ᱚᱱᱟ ᱠᱟᱨᱚᱱ ᱤᱧᱤᱧ ᱞᱟᱹᱭ ᱟᱯᱮᱭᱟ᱾ ᱟᱨ ᱚᱱᱟ ᱠᱟᱨᱚᱱ ᱯᱮ ᱵᱩᱡᱷᱟᱹᱣ ᱞᱮᱠᱷᱟᱱ ᱟᱯᱮ ᱡᱤᱛᱠᱟᱹᱨᱚᱜ ᱨᱮᱱᱟᱜ ᱵᱟᱠᱚ ᱢᱮᱱᱟ, ᱚᱱᱟ ᱛᱟᱨᱟᱥ ᱯᱮ ᱧᱮᱞ ᱧᱟᱢᱟ᱾ ᱟᱨ ᱛᱮᱦᱮᱧ ᱦᱟᱹᱨᱤᱡ ᱚᱠᱚᱭ ᱦᱚᱸ ᱵᱟᱧᱪᱟᱣ ᱞᱟᱹᱜᱤᱫ ᱫᱚ ᱵᱟᱠᱚ ᱨᱟᱡᱽᱱᱤᱛᱤᱭᱮᱫᱼᱟ᱾ ᱟᱹᱫᱤᱵᱟᱹᱥᱤ ᱵᱟᱧᱪᱟᱣ ᱞᱟᱹᱜᱤᱫ ᱫᱚ, ᱡᱤᱛᱠᱟᱹᱨ ᱞᱟᱹᱜᱤᱫ ᱫᱚ ᱵᱟᱠᱚ ᱨᱟᱡᱽᱱᱤᱛᱤᱭᱮᱫᱼᱟ᱾ ᱟᱹᱞᱤᱧ ᱞᱤᱧ ᱞᱟᱹᱭ ᱟᱯᱮᱭᱟ ᱥᱟᱹᱨᱤᱭᱟᱜ ᱠᱟᱛᱷᱟ᱾ ᱟᱹᱫᱤᱵᱟᱹᱥᱤ ᱠᱚᱫᱚ ᱠᱮᱵᱚᱞ ᱦᱟᱺᱰᱤ ᱯᱟᱹᱨᱣᱟᱹ ᱟᱨ ᱯᱷᱩᱴᱵᱚᱞ ᱡᱟᱹᱨᱥᱤ, ᱫᱷᱩᱛᱤ ᱟᱨ ᱥᱟᱹᱲᱤ ᱮᱢ ᱠᱟᱛᱮ 5 ᱥᱮᱨᱢᱟ ᱞᱟᱹᱜᱤᱫ ᱟᱵᱚ ᱴᱷᱮᱱ ᱠᱷᱚᱱ ᱯᱟᱣᱟᱨ ᱠᱚ ᱦᱟᱛᱟᱣᱮᱫᱼᱟ ᱟᱨ ᱟᱠᱚ ᱠᱚ ᱞᱟᱦᱟᱜ ᱠᱟᱱᱟ᱾ ᱱᱤᱛᱚᱜ ᱜᱮ ᱱᱩᱠᱤᱱ ᱜᱚᱢᱠᱮ ᱛᱤᱠᱤᱱ ᱠᱤᱱ ᱞᱟᱹᱭ ᱠᱮᱜᱼᱟ, ᱫᱤᱠᱩ ᱠᱚᱣᱟᱜ ᱥᱚᱝᱥᱛᱷᱟ ᱫᱚ 50 ᱠᱟᱨᱳᱲ ᱴᱟᱠᱟ ᱦᱟᱹᱨᱤᱡ ᱠᱚ ᱮᱢ ᱠᱮᱜᱼᱟ᱾ ᱞᱮᱠᱤᱱ ᱡᱮᱛᱮ ᱠᱷᱚᱱ ᱢᱟᱨᱮ ᱟᱨ ᱱᱚᱰᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱦᱟᱸ ᱧᱩᱛᱩᱢ ᱛᱮ ᱯᱩᱨᱟᱹ ᱵᱷᱟᱨᱚᱛ ᱨᱮᱱ ᱟᱹᱫᱤᱵᱟᱹᱥᱤ ᱛᱮᱦᱮᱧ ᱥᱚᱝᱥᱛᱷᱟ ᱪᱟᱞᱟᱜ ᱠᱟᱱᱟ, ᱪᱟᱦᱮ ᱩᱱᱠᱩ ᱠᱚᱢᱤᱴᱤ ᱪᱟᱞᱟᱜ ᱠᱟᱱᱟ, ᱡᱩᱢᱤᱫ ᱟᱠᱟᱱᱟ ᱠᱚ, ᱥᱤᱠᱷᱱᱟᱹᱛ ᱠᱚ ᱪᱟᱞᱟᱣᱮᱫᱼᱟ᱾ ᱟᱹᱫᱤᱵᱟᱹᱥᱤ ᱞᱟᱦᱟᱜ ᱞᱟᱹᱜᱤᱫ ᱫᱚ ᱛᱮᱦᱮᱧ ᱵᱟᱠᱚ ᱮᱢᱟᱵᱚᱱ ᱠᱟᱱᱟ᱾ ᱪᱮᱫᱟᱜ? ᱦᱟᱛᱟᱣ ᱥᱟᱱᱟᱭᱮᱫ ᱢᱮᱠᱷᱟᱱ ᱨᱮᱨᱮᱡ ᱦᱩᱭᱩᱜᱼᱟ᱾ ᱟᱹᱭᱫᱟᱹᱨᱤ ᱡᱩᱫᱤ ᱦᱟᱛᱟᱣ ᱥᱟᱱᱟᱭᱮᱫ ᱢᱮᱠᱷᱟᱱ ᱨᱮᱨᱮᱡ ᱦᱩᱭᱩᱜᱼᱟ᱾ ᱠᱚᱭ ᱡᱩᱫᱤᱢ ᱪᱟᱞᱟᱜᱼᱟ, ᱠᱚᱠᱚᱭ ᱠᱚ ᱮᱢᱟᱢᱟ, ᱪᱩᱨᱩᱡ ᱪᱟᱣᱞᱮ ᱠᱚ ᱮᱢᱟᱢᱟ, ᱪᱩᱯᱩᱫ ᱪᱟᱣᱞᱮ ᱠᱚ ᱮᱢᱟᱢᱟ, ᱪᱮ ᱵᱟᱝᱟ? ᱱᱚᱣᱟ ᱜᱮ ᱪᱮ? ᱟᱫᱚ ᱟᱵᱚ ᱠᱚᱠᱚᱭ ᱵᱚᱱ ᱵᱟᱹᱜᱤ ᱢᱟ, ᱠᱚᱠᱚᱭ ᱵᱚᱱ ᱵᱟᱹᱜᱤ ᱢᱟ᱾ ᱡᱟᱦᱟᱸ ᱦᱤᱞᱳᱜ ᱠᱚᱠᱚᱭ ᱵᱚᱱ ᱵᱟᱹᱜᱤᱭᱟ, ᱮᱱ ᱦᱤᱞᱳᱜ ᱩᱱᱠᱩ ᱠᱚ ᱵᱚᱛᱚᱨ ᱟᱵᱚᱱᱟ᱾ ᱛᱮᱦᱮᱧ ᱟᱵᱚᱭᱤᱡ ᱱᱚᱰᱮᱱᱤᱡ ᱥᱤᱨᱟᱹ ᱢᱚᱱᱛᱨᱤ ᱟᱵᱚᱭᱤᱡ ᱟᱹᱫᱤ ᱥᱟᱱᱛᱟᱲ ᱠᱟᱱᱟ ᱪᱮ? ᱟᱨ ᱩᱱᱤ ᱵᱟᱭ ᱴᱷᱤᱠᱟᱹᱭᱮᱫᱼᱟ᱾ ᱟᱨ ᱚᱱᱟ ᱞᱟᱹᱜᱤᱫ ᱵᱚᱱ ᱞᱟᱹᱭ ᱟᱭᱟ᱾ ᱢᱟᱱᱮ ᱦᱤᱱᱫᱤ ᱛᱮᱠᱚ ᱢᱮᱱᱟ, "खुद को इतना कर बुलंद कि खुदा बंदे से पूछे कि बोल तुम्हारी रजा क्या है।" ᱱᱚᱣᱟ ᱠᱚ ᱢᱮᱱᱟ ᱪᱮ? "खुद को कर बुलंद इतने कि खुदा बंदे से पूछेगा कि बोल तुम्हारी रजा क्या है।" ᱢᱟᱱᱮ ᱟᱢ ᱱᱩᱱᱟᱹᱜ ᱫᱟᱲᱮᱜ ᱢᱮ, ᱱᱩᱱᱟᱹᱜ ᱠᱮᱴᱮᱡᱚᱜ ᱢᱮ, ᱱᱩᱱᱟᱹᱜ ᱮᱠᱫᱚᱢ ᱢᱮᱱᱟᱠᱚ ᱵᱚᱛᱚᱨ ᱦᱚᱪᱚᱭᱮ ᱢᱮ, ᱡᱮ ᱟᱢ ᱩᱱᱤ ᱟᱡ ᱮ ᱠᱩᱞᱤ ᱢᱮᱢᱟ, "ᱢᱟ ᱪᱮᱫ ᱯᱮ ᱠᱷᱚᱡᱚᱜ ᱠᱟᱱᱟ?" ᱱᱚᱝᱠᱟ ᱵᱮᱱᱟᱜ ᱦᱩᱭᱩᱜᱼᱟ᱾ ᱟᱨ ᱵᱟᱝᱠᱷᱟᱱ ᱫᱚ ᱟᱹᱫᱤᱵᱟᱹᱥᱤ ᱠᱚᱠᱞᱚ ᱞᱮᱠᱟ ᱵᱚᱱ ᱠᱚᱭᱚᱜ ᱠᱟᱜᱼᱟ ᱵᱚᱱ ᱟᱨ ᱵᱚᱱ ᱠᱚᱠᱚᱭᱟ᱾ ᱤᱧ ᱫᱚ ᱠᱚᱠᱚᱭ ᱫᱚ ᱵᱟᱹᱧ ᱥᱟᱡᱟᱣ ᱥᱟᱱᱟᱧ ᱠᱟᱱᱟ, ᱤᱧ ᱫᱚ ᱢᱟᱹᱞᱤᱠ ᱵᱮᱱᱟᱣ ᱥᱟᱱᱟᱧ ᱠᱟᱱᱟ᱾ ᱢᱮᱱᱟᱠᱚ ᱢᱟᱹᱞᱤᱠ ᱡᱩᱫᱤᱢ ᱵᱮᱱᱟᱜᱼᱟ, ᱟᱫᱮᱥ ᱮᱢ ᱮᱢᱟ᱾ ᱟᱨ ᱢᱟᱹᱞᱤᱠ ᱫᱚ ᱠᱚᱭ ᱫᱚ ᱵᱟᱭ ᱠᱚᱭᱟ, ᱩᱱᱤ ᱫᱚ ᱟᱡ ᱛᱮᱫ ᱛᱮ ᱩᱱᱤ ᱫᱚ ᱴᱷᱤᱠᱟᱹᱭᱟ ᱤᱧᱟᱹᱜ ᱦᱚᱠ ᱪᱮᱫ ᱠᱟᱱᱟ᱾ ᱟᱡ ᱛᱮᱫ ᱛᱮ ᱢᱟᱹᱞᱤᱠ ᱫᱚ ᱴᱷᱤᱠᱟᱹᱭᱟ ᱤᱧᱟᱹᱜ ᱦᱚᱠ ᱪᱮᱫ ᱠᱟᱱᱟ ᱟᱨ ᱜᱩᱛᱤᱭᱟᱜ ᱪᱮᱫ ᱠᱟᱱᱟ ᱠᱟᱹᱢᱤ᱾ ᱛᱮᱦᱮᱧ ᱩᱱᱤ ᱫᱚ ᱥᱚᱨᱠᱟᱨ ᱢᱮᱱᱮᱜᱼᱟ ᱵᱚᱱ ᱪᱮ, ᱥᱚᱨᱠᱟᱨ, ᱥᱚᱨᱠᱟᱨ ᱨᱮᱱᱟᱜ ᱢᱟᱱᱮ ᱫᱚ ᱵᱟᱨᱭᱟ ᱦᱩᱭᱩᱜ ᱠᱟᱱᱟ, ᱥᱚᱨᱠᱟᱨ, ᱥᱚᱨᱠᱟᱨ ᱢᱟᱱᱮ ᱨᱤᱯᱨᱮᱡᱮᱱᱴᱮᱴᱤᱵᱷ᱾ ᱩᱱᱤ ᱱᱚᱰᱮ ᱟᱵᱚᱣᱟᱜ ᱵᱷᱳᱴ ᱛᱮ ᱟᱵᱚ ᱢᱮᱱᱟᱠᱚ, ᱥᱚᱨᱠᱟᱨ ᱪᱮᱫ ᱛᱮ ᱪᱟᱞᱟᱜ ᱠᱟᱱᱟ ᱟᱯᱮ ᱯᱮ ᱵᱟᱲᱟᱭᱟ? ᱡᱟᱦᱟᱸᱭ ᱯᱮ ᱵᱟᱲᱟᱭᱟ? ᱥᱚᱨᱠᱟᱨ ᱫᱚ ᱛᱮᱦᱮᱧ ᱯᱩᱸᱡᱤ ᱣᱟᱞᱟ, ᱵᱤᱡᱽᱱᱮᱥᱢᱮᱱ, ᱩᱱᱠᱩ ᱠᱚ ᱪᱟᱞᱟᱣᱮᱫᱼᱟ᱾ ᱟᱫᱚ ᱤᱱᱟᱹ ᱠᱷᱟᱱ ᱟᱵᱚ ᱢᱟ ᱵᱤᱡᱽᱱᱮᱥᱢᱮᱱ ᱵᱚᱱ ᱵᱟᱝ ᱠᱟᱱᱟ, ᱟᱵᱚ ᱢᱟ ᱵᱤᱡᱽᱱᱮᱥᱢᱮᱱ ᱵᱚᱱ ᱵᱟᱝ ᱠᱟᱱᱟ᱾ ᱯᱩᱭᱥᱟᱹ ᱡᱮ ᱱᱚᱜᱼᱚᱭ ᱴᱟᱠᱟ ᱞᱮ ᱮᱢᱟᱢ ᱠᱟᱱᱟ, ᱤᱧ ᱞᱟᱹᱜᱤᱫ ᱟᱹᱭᱤᱱ ᱯᱟᱥ ᱢᱮ, ᱟᱨ ᱟᱞᱮ ᱫᱚ ᱵᱤᱨ ᱵᱩᱨᱩ ᱠᱷᱚᱱ ᱵᱟᱢ ᱞᱟᱜᱟ ᱫᱟᱲᱮᱭᱟᱜᱼᱟ᱾ ᱩᱱᱤ ᱢᱮᱱᱮᱜᱼᱟ, ᱢᱟ ᱢᱟᱹᱡᱷᱤ ᱠᱚ ᱯᱟᱨᱜᱟᱱᱟ ᱠᱚ ᱢᱟᱱᱭᱚᱛᱟ ᱮᱢᱟ ᱠᱚᱯᱮ᱾ ᱠᱚᱱᱥᱴᱤᱴᱤᱭᱩᱥᱚᱱ ᱨᱮ ᱢᱮᱱᱟᱜᱼᱟ, ᱢᱟᱱᱭᱚᱛᱟ ᱫᱚ ᱫᱚᱨᱠᱟᱨ᱾ ᱯᱮᱥᱟ ᱮᱠᱴ ᱱᱚᱰᱮ ᱡᱟᱦᱟᱸ ᱢᱮᱱᱟᱜᱼᱟ, 1996 ᱨᱮ ᱯᱮᱥᱟ ᱮᱠᱴ ᱥᱮᱱᱴᱨᱟᱞ ᱨᱮ, ᱚᱱᱟ ᱫᱚ ᱯᱟᱨᱞᱟᱢᱮᱱᱴ ᱨᱮᱠᱚ ᱵᱮᱱᱟᱣ ᱞᱮᱜᱼᱟ ᱨᱟᱡᱤᱵ ᱜᱟᱱᱫᱷᱤ ᱥᱚᱢᱚᱭ᱾ ᱚᱱᱟ ᱮᱠᱴ ᱨᱮᱱᱟᱜ ᱱᱤᱭᱚᱢ ᱱᱚᱣᱟ ᱢᱮᱱᱟᱜᱼᱟ, ᱚᱱᱟ ᱮᱠᱴ ᱨᱮ ᱱᱤᱭᱚᱢᱟᱵᱚᱞᱤ ᱢᱮᱱᱟᱜᱼᱟ, ᱨᱩᱞᱥ᱾ ᱨᱩᱞᱥ ᱡᱟᱵ ᱛᱟᱠ ᱵᱟᱭ ᱵᱮᱱᱟᱜᱼᱟ, ᱚᱱᱟ ᱠᱟᱹᱱᱩᱱ ᱨᱮ, ᱚᱱᱟ ᱛᱟᱦᱟᱛ ᱨᱮ ᱟᱵᱚᱨᱮᱱ ᱢᱟᱹᱡᱷᱤ ᱠᱚ ᱯᱟᱣᱟᱨ ᱵᱟᱠᱚ ᱧᱟᱢᱟ᱾ ᱟᱹᱞᱤᱧ ᱡᱷᱟᱲᱠᱷᱚᱸᱰ ᱥᱚᱨᱠᱟᱨ ᱨᱮᱱᱟᱜ ᱡᱟᱦᱟᱸ ᱯᱮᱥᱟ ᱨᱩᱞᱥ ᱵᱮᱱᱟᱣ ᱟᱠᱟᱱᱟ, ᱚᱱᱟ ᱰᱨᱟᱯᱷᱴᱤᱝ ᱠᱚᱢᱤᱴᱤ ᱨᱮ ᱢᱮᱱᱟᱜ ᱞᱤᱧᱟ, ᱟᱹᱞᱤᱧ ᱞᱤᱧ ᱵᱟᱲᱟᱭᱟ᱾ ᱵᱟᱨᱭᱟ ᱥᱴᱮᱴ ᱜᱮ 10ᱴᱤ ᱥᱴᱮᱴ ᱵᱷᱤᱛᱨᱤ ᱨᱮ ᱵᱟᱠᱚ ᱵᱮᱱᱟᱣ ᱟᱠᱟᱫ, ᱡᱷᱟᱲᱠᱷᱚᱸᱰ ᱟᱨ ᱩᱲᱤᱥᱥᱟ᱾ ᱚᱱᱟ ᱞᱟᱹᱜᱤᱫ ᱛᱮ ᱢᱟᱹᱡᱷᱤ ᱠᱚ ᱵᱟᱠᱚ ᱢᱟᱱᱚᱛ ᱠᱚᱣᱟ᱾ ᱟᱞᱮ ᱚᱸᱰᱮ ᱫᱚ ᱢᱟᱹᱡᱷᱤ ᱡᱟᱦᱟᱸᱭ ᱟᱫᱮᱥ ᱟᱠᱟᱫ, ᱠᱳᱨᱴ ᱦᱚᱸ ᱢᱟᱱᱟᱣ ᱦᱩᱭ ᱟᱭᱟ᱾ ᱩᱱᱟᱹᱜ ᱯᱟᱣᱟᱨ ᱢᱮᱱᱟᱜᱼᱟ ᱢᱟᱹᱡᱷᱤᱭᱟᱜ᱾ ᱥᱩᱯᱨᱤᱢ ᱠᱳᱨᱴ ᱦᱚᱸ ᱟᱯᱮᱭᱟᱜ ᱟᱫᱮᱥ ᱫᱚ ᱵᱟᱭ ᱴᱟᱞᱟᱣ ᱫᱟᱲᱮᱭᱟᱜᱼᱟ᱾ ᱞᱮᱠᱤᱱ ᱚᱱᱟᱨᱮ ᱛᱮᱦᱮᱧ ᱟᱹᱞᱤᱧ ᱢᱤᱫᱴᱤᱡ ᱠᱟᱛᱷᱟ ᱞᱤᱧ ᱞᱟᱹᱭ ᱟᱯᱮᱭᱟ᱾ ᱱᱚᱣᱟ ᱠᱚᱨᱮ ᱯᱮᱥᱟ ᱫᱷᱤᱨᱤ ᱞᱤᱧ ᱧᱮᱞ ᱟᱹᱜᱩᱭᱮᱫ ᱛᱟᱦᱮᱱᱟ ᱦᱚᱨ ᱦᱚᱨ ᱛᱮ᱾ ᱟᱫᱚ ᱚᱱᱟ ᱯᱮᱥᱟ ᱫᱷᱤᱨᱤ ᱨᱮ ᱪᱮᱫ ᱞᱤᱧ ᱧᱮᱞᱮᱫ ᱵᱟᱲᱟᱭᱟᱯᱮ? ᱯᱮᱭᱟ ᱥᱟᱨ ᱪᱤᱱᱦᱟᱹ ᱢᱮᱱᱟᱜᱼᱟ᱾ ᱟᱫᱚ ᱚᱱᱟ ᱵᱷᱩᱞ ᱠᱟᱱᱟ᱾ ᱯᱮᱥᱟ ᱮᱠᱴ ᱥᱟᱶ ᱫᱚ ᱱᱩᱭ ᱪᱤᱱᱦᱟᱹ ᱟᱜ ᱫᱚ ᱨᱳᱞ ᱛᱟᱭ ᱵᱟᱝ ᱠᱟᱱᱟ, ᱥᱟᱹᱜᱟᱹᱭ ᱵᱟᱹᱱᱩᱜ ᱟᱱᱟ᱾ ᱚᱱᱟ ᱫᱚ ᱟᱵᱚᱣᱟᱜ ᱜᱩᱨᱩ ᱜᱚᱢᱠᱮᱭᱟᱜ ᱪᱤᱱᱦᱟᱹ ᱠᱟᱱᱟ᱾ ᱜᱩᱨᱩ ᱜᱚᱢᱠᱮ ᱟᱵᱚ ᱱᱚᱣᱟ ᱟᱵᱚ ᱚᱞ ᱤᱛᱩᱱ ᱟᱥᱲᱟ ᱠᱚᱨᱮ ᱭᱟ ᱡᱟᱦᱟᱸ ᱥᱚᱝᱥᱛᱷᱟ ᱠᱚᱨᱮ ᱵᱚᱱ ᱞᱟᱜᱟᱣᱟ᱾ ᱯᱮᱥᱟ ᱮᱠᱴ ᱢᱟᱱᱮᱢ ᱞᱟᱜᱟᱣᱮᱜᱼᱟ, ᱢᱟᱱᱮ ᱟᱢ ᱫᱚ ᱯᱩᱱᱭᱟᱹ ᱛᱟᱹᱨᱩᱵ ᱵᱚᱦᱚᱜ ᱮᱢ ᱞᱟᱜᱟᱣ ᱠᱮᱭᱟ ᱦᱩᱱᱟᱹᱝ᱾ ᱯᱩᱭᱥᱟᱹ ᱨᱮ ᱡᱟᱦᱟᱸ ᱪᱷᱟᱯᱟ ᱢᱮᱱᱟᱜ ᱫᱚ, ᱚᱱᱟ ᱯᱩᱱᱭᱟᱹ ᱛᱟᱹᱨᱩᱵ ᱪᱷᱟᱯᱟ ᱞᱟᱜᱟᱣ ᱫᱚᱨᱠᱟᱨ ᱛᱟᱦᱮᱸ ᱠᱟᱱᱟ᱾ ᱟᱞᱮ ᱫᱚ ᱦᱟᱱᱛᱮ ᱫᱚ ᱚᱱᱟ ᱪᱤᱱᱦᱟᱹ ᱞᱮ ᱞᱟᱜᱟᱣ ᱠᱮᱭᱟ᱾ ᱚᱱᱟ ᱠᱷᱟᱹᱛᱤᱨ ᱟᱞᱮ ᱵᱚᱛᱚᱨᱟᱜ ᱞᱮᱭᱟ ᱱᱩᱭ ᱜᱮ ᱟᱯᱮ ᱨᱟᱹᱜᱷᱩᱣᱟᱨ ᱫᱟᱥ᱾ ᱟᱨ ᱚᱱᱟ ᱵᱚᱛᱚᱨ ᱛᱮ ᱟᱹᱞᱤᱧᱟᱜ ᱢᱤᱫᱴᱤᱡ ᱦᱟᱥᱟ ᱦᱚᱸ ᱵᱟᱭ ᱦᱟᱛᱟᱣ ᱫᱟᱲᱮᱭᱟᱜ ᱠᱟᱱᱟ ᱟᱹᱫᱤᱵᱟᱹᱥᱤ ᱠᱚᱣᱟᱜ᱾ ᱪᱤᱱᱦᱟᱹ ᱜᱟᱞᱟᱛ ᱜᱮᱭᱟ᱾ ᱮᱠ᱾ ᱫᱚᱥᱟᱨ ᱦᱩᱭᱩᱜ ᱠᱟᱱᱟ ᱡᱮ ᱟᱵᱚ ᱡᱩᱫᱤ ᱡᱤᱛᱠᱟᱹᱨᱚᱜ ᱥᱟᱱᱟᱭᱮᱫ ᱵᱚᱱᱟ, ᱟᱵᱚ ᱡᱤᱛᱠᱟᱹᱨ ᱞᱟᱹᱜᱤᱫ ᱟᱹᱰᱤ ᱟᱞᱜᱟ ᱜᱮᱭᱟ᱾ ᱟᱵᱚᱣᱟᱜ ᱫᱚ ᱚᱛ ᱦᱟᱥᱟ ᱢᱮᱱᱟᱜᱼᱟ ᱪᱮ? ᱪᱷᱟᱹᱛᱤᱠ ᱠᱚᱣᱟᱜ, ᱫᱤᱠᱩ ᱠᱚᱣᱟᱜ, ᱢᱟᱨᱣᱟᱲᱤ ᱠᱚᱣᱟᱜ ᱫᱚ ᱵᱟᱹᱱᱩᱜ ᱟᱱᱟᱝ ᱟᱵᱚ ᱤᱱᱟᱹᱜ ᱦᱟᱥᱟ᱾ ᱮᱱ ᱨᱮᱦᱚᱸ ᱟᱵᱚ ᱵᱚᱱ ᱨᱮᱸᱜᱮᱡ ᱜᱮᱭᱟ᱾ ᱟᱵᱚ ᱵᱚᱱ ᱪᱟᱥᱮᱜᱼᱟ, ᱢᱟᱨᱣᱟᱲᱤ ᱢᱟ ᱵᱟᱭ ᱪᱟᱥᱮᱜᱼᱟ᱾ ᱟᱵᱚᱣᱟᱜ ᱦᱩᱲᱩ ᱦᱩᱭᱩᱜ ᱠᱟᱱᱟ, ᱢᱟᱨᱣᱟᱲᱤ ᱢᱟ ᱵᱟᱭ ᱪᱟᱥᱮᱜᱼᱟ, ᱦᱩᱲᱩ ᱛᱟᱭ ᱵᱟᱹᱱᱩᱜ ᱟᱱᱟ᱾ ᱞᱮᱠᱤᱱ ᱩᱱᱤ ᱪᱟᱣᱞᱮ ᱚᱠᱟ ᱠᱷᱚᱱᱮ ᱵᱮᱱᱟᱣᱮᱜᱼᱟ? ᱪᱟᱣᱞᱮ ᱚᱠᱟ ᱠᱷᱚᱱᱮ ᱵᱮᱱᱟᱣᱮᱜᱼᱟ ᱢᱟᱥᱮ? ᱟᱨ ᱟᱵᱚ ᱴᱷᱮᱱ ᱠᱷᱚᱱ ᱦᱩᱲᱩ ᱤᱫᱤ ᱠᱟᱛᱮ ᱪᱟᱞᱟᱜᱼᱟ ᱢᱤᱞ ᱨᱮ, ᱟᱨ ᱢᱤᱞ ᱨᱮ ᱪᱟᱣᱞᱮ ᱵᱮᱱᱟᱣ ᱠᱟᱛᱮ, ᱯᱮᱠᱮᱴ ᱵᱮᱱᱟᱣ ᱠᱟᱛᱮ ᱟᱨᱦᱚᱸ ᱚᱸᱰᱮ ᱵᱟᱡᱟᱨ ᱨᱮ ᱟᱹᱠᱷᱨᱤᱧᱮᱜᱼᱟ ᱟᱵᱚᱣᱟᱜ ᱦᱩᱲᱩ ᱨᱮᱱᱟᱜ ᱪᱟᱣᱞᱮ᱾ ᱟᱵᱚ 18 ᱴᱟᱠᱟ ᱛᱮᱵᱚᱱ ᱟᱹᱠᱷᱨᱤᱧᱮᱜᱼᱟ, ᱟᱡ 50 ᱴᱟᱠᱟ ᱛᱮ ᱟᱹᱠᱷᱨᱤᱧᱮᱜᱼᱟ᱾ ᱤᱱᱟᱹᱠᱷᱟᱱ ᱟᱡ ᱵᱟᱭ ᱠᱤᱥᱟᱹᱬᱚᱜᱼᱟ ᱫᱚ ᱚᱠᱚᱭ ᱠᱤᱥᱟᱹᱬᱚᱜᱼᱟ? ᱟᱫᱚ ᱩᱱᱤ ᱠᱤᱥᱟᱹᱬᱚᱜ ᱦᱚᱲᱟᱜ, ᱚᱱᱟ ᱠᱤᱥᱟᱹᱬ ᱦᱚᱲᱟᱜ ᱯᱩᱭᱥᱟᱹ ᱛᱮᱜᱮ ᱟᱨ ᱥᱚᱨᱠᱟᱨ ᱵᱟᱡᱮᱴ ᱠᱚ ᱮᱢᱟᱭᱟ᱾ ᱥᱚᱨᱠᱟᱨ ᱪᱟᱞᱟᱣ ᱞᱟᱹᱜᱤᱫ ᱵᱟᱡᱮᱴ ᱯᱩᱭᱥᱟᱹ ᱞᱟᱜᱟᱜᱼᱟ᱾ ᱟᱨ ᱚᱱᱟ ᱯᱩᱭᱥᱟᱹ ᱫᱚ ᱢᱟᱨᱣᱟᱲᱤ ᱠᱚ, ᱜᱩᱡᱽᱨᱟᱴᱤ ᱠᱚ, ᱭᱟ ᱵᱤᱡᱽᱱᱮᱥ ᱣᱟᱞᱟ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱩᱱᱠᱩ ᱚᱱᱟ ᱫᱚᱠᱚ ᱮᱢᱟᱭ ᱠᱟᱱᱟ᱾ ᱟᱨ ᱚᱱᱟᱛᱮ ᱠᱟᱛᱷᱟ ᱩᱱᱠᱩᱣᱟᱜ ᱮ ᱟᱸᱡᱚᱢᱮᱜᱼᱟ, ᱟᱵᱚᱣᱟᱜ ᱫᱚ ᱵᱟᱭ ᱟᱸᱡᱚᱢᱟ᱾ ᱟᱵᱚᱣᱟᱜ ᱚᱱᱟ ᱞᱟᱹᱜᱤᱫ ᱵᱟᱭ ᱟᱸᱡᱚᱢᱟ, ᱯᱩᱭᱥᱟᱹ ᱵᱟᱵᱚᱱ ᱮᱢ ᱟᱠᱟᱣᱟᱫ ᱠᱚᱣᱟ᱾ ᱟᱵᱚ ᱫᱚ ᱯᱩᱭᱥᱟᱹ ᱵᱚᱱ ᱦᱟᱛᱟᱣ ᱟᱠᱟᱫ, ᱦᱟᱺᱰᱤ ᱵᱚᱱ ᱧᱩ ᱟᱠᱟᱫ, ᱫᱷᱩᱛᱤ ᱥᱟᱹᱲᱤ ᱵᱚᱱ ᱦᱟᱛᱟᱣ ᱟᱠᱟᱫ, ᱤᱱᱟᱹ ᱠᱷᱟᱱ ᱫᱚ ᱚᱠᱟ ᱞᱮᱠᱟᱨᱮ ᱟᱢᱟᱜ ᱫᱚᱭ ᱠᱟᱛᱷᱟᱭᱟ? ᱟᱢ ᱢᱟᱢ ᱡᱚᱢ ᱟᱠᱟᱫ, ᱟᱢ ᱢᱟᱢ ᱟᱹᱠᱷᱨᱤᱧ ᱟᱠᱟᱫ᱾ ᱟᱫᱚ ᱟᱹᱠᱷᱨᱤᱧᱚᱜ ᱵᱟᱹᱜᱤ ᱦᱩᱭ ᱟᱵᱚᱱᱟ, ᱟᱹᱠᱷᱨᱤᱧᱚᱜ ᱵᱟᱹᱜᱤ ᱦᱩᱭ ᱟᱵᱚᱱᱟ, ᱟᱨ ᱠᱤᱥᱟᱹᱬᱚᱜ ᱦᱩᱭ ᱟᱵᱚᱱᱟ᱾ ᱟᱨ ᱠᱤᱥᱟᱹᱬᱚᱜ ᱩᱯᱟᱹᱭ ᱦᱚᱧ ᱞᱟᱹᱭ ᱟᱯᱮᱭᱟ, ᱚᱱᱠᱟᱱ ᱠᱟᱛᱷᱟ ᱫᱚ ᱵᱟᱝ ᱠᱟᱱᱟ ᱡᱮ ᱤᱧ ᱱᱮᱛᱟ ᱠᱚ ᱞᱮᱠᱟᱧ ᱵᱷᱟᱥᱚᱱ ᱠᱮᱜᱼᱟ ᱟᱨᱤᱧ ᱪᱟᱞᱟᱣ ᱮᱱᱟ᱾ ᱟᱨ ᱠᱤᱥᱟᱹᱬᱚᱜ ᱦᱚᱨ ᱦᱚᱧ ᱞᱟᱹᱭ ᱛᱚᱨᱟ ᱟᱯᱮᱭᱟ᱾ ᱟᱨ ᱠᱤᱥᱟᱹᱬ ᱟᱠᱟᱱ ᱠᱷᱟᱱ ᱵᱚᱱ, ᱟᱵᱚ ᱪᱮᱛᱟᱱ ᱨᱮ ᱚᱠᱚᱭ ᱦᱚᱸ ᱢᱚᱫᱽᱫᱷᱚ ᱯᱨᱚᱫᱮᱥ ᱞᱮᱠᱟ ᱵᱟᱠᱚ ᱨᱟᱪᱟ ᱟᱵᱚᱱᱟ, ᱪᱮ ᱢᱚᱱᱤᱯᱩᱨ ᱞᱮᱠᱟ ᱚᱠᱚᱭ ᱦᱚᱸ ᱟᱵᱚᱣᱟᱜ ᱞᱩᱜᱽᱲᱤ ᱵᱟᱠᱚ ᱚᱪᱚᱜᱟ᱾ ᱱᱚᱣᱟ ᱜᱮᱨᱮᱱᱴᱤ ᱞᱤᱧ ᱢᱮᱱᱮᱜᱼᱟ᱾ ᱨᱮᱸᱜᱮᱡ ᱦᱚᱲᱮᱢ ᱛᱟᱦᱮᱱ ᱠᱷᱟᱱ ᱫᱚ ᱡᱮᱛᱮ ᱯᱚᱥᱲᱟ ᱢᱮᱭᱟ᱾ ᱛᱮᱦᱮᱧ ᱟᱹᱱᱤᱡ ᱢᱟᱨᱣᱟᱲᱤ ᱨᱮᱱ ᱡᱟᱦᱟᱸᱭ ᱠᱚ ᱦᱚᱯᱚᱱ ᱮᱨᱟ ᱠᱚᱠᱚ ᱪᱷᱤᱛᱤ ᱵᱤᱛᱤ ᱟᱠᱟᱫ ᱠᱚᱣᱟ, ᱢᱟᱨᱣᱟᱲᱤ ᱨᱮ, ᱜᱩᱡᱽᱨᱟᱴᱤ ᱨᱮ, ᱡᱟᱦᱟᱸᱭ ᱜᱮ ᱞᱟᱹᱭ ᱯᱮ, ᱟᱸᱡᱚᱢ ᱟᱠᱟᱫ ᱯᱮ ᱡᱮ ᱯᱷᱟᱞᱱᱟ ᱢᱟᱨᱣᱟᱲᱤ ᱟᱜᱨᱟᱣᱟᱞᱤ ᱦᱚᱯᱚᱱ ᱮᱨᱟ ᱪᱮ ᱜᱩᱯᱛᱟ ᱦᱚᱯᱚᱱ ᱮᱨᱟ ᱪᱮᱴᱠᱟᱨᱚᱜᱼᱟ, ᱵᱟᱵᱚᱱ ᱪᱮᱸᱜᱷᱟᱜᱼᱟ, ᱵᱟᱵᱚᱱ ᱥᱤᱠᱷᱱᱟᱹᱛᱚᱜᱼᱟ ᱟᱨ ᱵᱟᱵᱚᱱ ᱠᱤᱥᱟᱹᱬᱚᱜᱼᱟ, ᱮᱱᱠᱷᱟᱱ ᱚᱱᱟ ᱫᱤᱱ ᱦᱚᱸ ᱫᱤᱱ, ᱢᱟᱱᱮ, ᱟᱹᱰᱤ ᱡᱤᱞᱤᱧ ᱨᱮ ᱵᱟᱹᱱᱩᱜ ᱟᱱᱟ ᱮᱨᱤᱭᱟ ᱨᱮ᱾ ᱚᱸᱰᱮ ᱯᱟᱛᱟ ᱞᱟᱜᱟᱣ ᱮᱱᱟ ᱡᱮ ᱟᱵᱚ ᱥᱟᱱᱛᱟᱲ ᱟᱹᱫᱤᱵᱟᱹᱥᱤ ᱠᱚ ᱭᱟ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, 20 ᱞᱟᱠᱷ SSG group ᱢᱮᱱᱟᱜᱼᱟ, 20 ᱞᱟᱠᱷ᱾ ᱡᱟᱦᱟᱸᱭ ᱯᱮ ᱵᱟᱲᱟᱭᱟ ᱪᱮ ᱵᱟᱝ? 20 ᱞᱟᱠᱷ, 20 ᱞᱟᱠᱷ ᱚᱨᱜᱟᱱᱟᱭᱤᱡᱽ ᱜᱨᱩᱯ ᱢᱮᱱᱟᱜᱼᱟ᱾ 20 ᱞᱟᱠᱷ ᱨᱮ 12 ᱞᱟᱠᱷ ᱜᱨᱩᱯ ᱫᱚ ᱠᱮᱵᱚᱞ ᱟᱹᱫᱤᱵᱟᱹᱥᱤ ᱠᱚᱣᱟᱜ ᱠᱟᱱᱟ᱾ 12 ᱞᱟᱠᱷ ᱟᱹᱫᱤᱵᱟᱹᱥᱤᱭᱟᱜ ᱡᱩᱫᱤ ᱜᱨᱩᱯ ᱢᱮᱱᱟᱜᱼᱟ, ᱮᱸᱰᱮᱠᱷᱟᱱ ᱢᱤᱫ ᱪᱟᱸᱫᱳ ᱨᱮ 10 ᱴᱟᱠᱟ ᱠᱟᱛᱮ ᱠᱚ ᱩᱴᱷᱟᱹᱣ ᱠᱷᱟᱱ ᱛᱤᱱᱟᱹᱜ ᱦᱩᱭᱩᱜ ᱠᱟᱱᱟ ᱵᱟᱲᱟᱭᱟ ᱯᱮ? 1 ᱟᱨᱟᱵ 20 ᱠᱟᱨᱳᱲ ᱴᱟᱠᱟ᱾ 1 ᱟᱨᱟᱵ 20 ᱠᱟᱨᱳᱲ ᱴᱟᱠᱟ᱾ 1 ᱟᱨᱟᱵ ᱱᱚᱰᱮ ᱥᱩᱨ ᱨᱮ ᱵᱟᱹᱱᱩᱜ ᱟᱱᱟᱝ, ᱢᱟᱱᱮ ᱢᱤᱫᱴᱤᱡ MLA ᱟᱨ ᱭᱟ ᱡᱟᱦᱟᱸᱭ ᱢᱚᱱᱛᱨᱤᱭᱟᱜ ᱵᱟᱡᱮᱴ ᱨᱮᱦᱚᱸ ᱩᱱᱟᱹᱜ ᱛᱟᱠᱚ ᱵᱟᱹᱱᱩᱜ ᱟᱱᱟ᱾ ᱤᱱᱟᱹᱠᱷᱟᱱ 12 ᱞᱟᱠᱷ ᱠᱮᱵᱚᱞ ᱟᱹᱫᱤᱵᱟᱹᱥᱤᱭᱟᱜ ᱱᱚᱣᱟ ᱯᱩᱭᱥᱟᱹ ᱞᱤᱧ ᱦᱤᱥᱟᱹᱵ ᱟᱯᱮ ᱠᱟᱱᱟ, ᱚᱱᱟ 10 ᱴᱟᱠᱟ ᱠᱟᱛᱮ ᱵᱮᱱᱟᱣᱟ᱾ ᱟᱵᱚᱣᱟᱜ ᱯᱩᱭᱥᱟᱹ ᱛᱮ ᱠᱚᱞᱮᱡᱽ ᱵᱚᱱ ᱠᱷᱩᱞᱟᱹᱣᱟ, ᱟᱵᱚᱣᱟᱜ ᱯᱩᱭᱥᱟᱹ ᱛᱮᱜᱮ ᱟᱵᱚ ᱢᱮᱰᱤᱠᱮᱞ ᱠᱚᱞᱮᱡᱽ, ᱤᱧᱡᱤᱱᱤᱭᱟᱨ ᱠᱚᱞᱮᱡᱽ ᱵᱚᱱ ᱠᱷᱩᱞᱟᱹᱣᱟ, ᱟᱵᱚᱣᱟᱜ ᱯᱩᱭᱥᱟᱹ ᱛᱮᱜᱮ ᱯᱷᱮᱠᱴᱨᱤ ᱵᱚᱱ ᱠᱷᱩᱞᱟᱹᱣᱟ, ᱟᱨ ᱟᱵᱚᱣᱟᱜ ᱱᱚᱣᱟ ᱯᱩᱭᱥᱟᱹ ᱮᱢ ᱠᱟᱛᱮ ᱜᱮ MLA ᱟᱨ MP ᱦᱚᱸᱵᱚᱱ ᱫᱟᱲᱮ ᱫᱟᱲᱮᱭᱟᱠᱚᱣᱟ᱾ ᱠᱮᱵᱚᱞ 100 ᱴᱟᱠᱟ᱾ ᱢᱟᱹᱦᱱᱟᱹ 100 ᱴᱟᱠᱟ ᱫᱚᱵᱚᱱ ᱫᱚᱦᱚ ᱫᱟᱲᱮᱭᱟᱜ ᱜᱮᱭᱟ, ᱪᱩᱯᱩᱫ ᱫᱚᱦᱚᱭ ᱯᱮ᱾ ᱚᱱᱟ ᱫᱚ ᱦᱩᱭᱩᱜ ᱠᱟᱱᱟ, ᱟᱵᱚ ᱱᱚᱝᱠᱟ ᱫᱟᱲᱮᱭᱟᱜ ᱯᱮ, ᱱᱚᱝᱠᱟ ᱠᱟᱛᱮ ᱵᱚᱱ ᱫᱚᱦᱚᱭᱟ᱾ ᱟᱵᱚ SHG group ᱵᱮᱱᱟᱣ ᱢᱟ ᱟᱛᱳ ᱠᱚᱨᱮ, ᱟᱨ ᱚᱱᱟ ᱢᱤᱫ ᱴᱷᱮᱱ ᱢᱤᱫᱴᱤᱡ ᱮᱠᱟᱣᱩᱱᱴ ᱨᱮ ᱡᱚᱢᱟᱜ ᱢᱟ, ᱟᱨ ᱢᱤᱫᱴᱤᱡ ᱮᱠᱟᱣᱩᱱᱴ ᱨᱮ ᱡᱚᱢᱟ ᱞᱮᱱᱠᱷᱟᱱ ᱚᱱᱟ ᱯᱩᱭᱥᱟᱹ 12 ᱟᱱᱟ ᱵᱷᱟᱜᱽ᱾ ᱟᱨ ᱡᱚᱢᱟ ᱛᱤᱱᱟᱹᱜ ᱦᱩᱭᱩᱜᱼᱟ ᱵᱟᱲᱟᱭᱟᱯᱮ? ᱡᱚᱢᱟ ᱦᱩᱭᱩᱜ ᱠᱟᱱᱟ ᱵᱚᱪᱷᱚᱨ ᱨᱮ 4% ᱤᱱᱴᱟᱨᱮᱥᱴ ᱛᱮ ᱡᱚᱢᱟᱜᱼᱟ ᱚᱱᱟ ᱯᱩᱭᱥᱟᱹ᱾ ᱠᱚᱢᱟᱨᱥᱤᱭᱟᱞ, ᱚᱱᱟ ᱫᱚᱠᱚ ᱢᱮᱱᱟ ᱵᱤᱡᱽᱱᱮᱥ ᱯᱟᱨᱯᱟᱥ ᱞᱳᱱ᱾ ᱟᱫᱚ ᱟᱢ ᱯᱚᱞᱤᱥᱤ ᱟᱹᱜᱩᱭ ᱢᱟᱭ, ᱟᱵᱚᱣᱟᱜ ᱚᱛ ᱦᱟᱥᱟ ᱢᱮᱱᱟᱜᱼᱟ ᱛᱚ, ᱦᱩᱲᱩ ᱦᱩᱭᱩᱜ ᱠᱟᱱᱟ, ᱟᱨ ᱱᱚᱣᱟ ᱦᱩᱲᱩ ᱛᱮᱜᱮ ᱪᱟᱣᱞᱮ ᱦᱩᱭᱩᱜ ᱠᱟᱱᱟ᱾ ᱯᱞᱟᱥᱴᱤᱠ ᱪᱟᱣᱞᱮ ᱡᱚᱢ ᱛᱮᱫᱚ ᱵᱟᱢ ᱵᱟᱧᱪᱟᱜᱼᱟ, ᱵᱟᱵᱟᱡᱤᱭᱟᱜ ᱪᱟᱣᱞᱮ ᱠᱚ ᱢᱮᱱᱟ, ᱦᱮᱸ᱾ ᱟᱫᱚ ᱟᱵᱚᱣᱟᱜ ᱱᱚᱣᱟ ᱪᱟᱣᱞᱮ ᱡᱩᱫᱤ ᱢᱤᱞ ᱣᱟᱞᱟ ᱵᱟᱵᱚᱱ ᱮᱢᱟᱭᱟ, ᱞᱮᱢᱯᱥ ᱣᱟᱞᱟ ᱵᱟᱵᱚᱱ ᱮᱢᱟᱭᱟ, ᱟᱨ ᱱᱚᱣᱟ ᱪᱟᱣᱞᱮ ᱟᱵᱚ ᱜᱮ ᱠᱷᱩᱫ ᱱᱚᱣᱟ ᱦᱩᱲᱩ ᱪᱟᱣᱞᱮ ᱵᱮᱱᱟᱣ ᱠᱟᱛᱮ ᱟᱵᱚ ᱜᱮ ᱡᱩᱫᱤ ᱢᱟᱨᱠᱮᱴ ᱨᱮᱵᱚᱱ ᱟᱹᱠᱷᱨᱤᱧᱟ, ᱟᱨ ᱤᱧ ᱢᱮᱛᱟ ᱯᱮ ᱠᱟᱱᱟ, 1 ᱠᱤᱞᱳ ᱨᱮ, ᱟᱨ ᱰᱷᱤᱝᱠᱤ ᱪᱟᱣᱞᱮ ᱛᱤᱱᱟᱹᱜ ᱫᱟᱢᱟ ᱵᱟᱯᱮ ᱵᱟᱲᱟᱭᱟ᱾ ᱰᱷᱤᱝᱠᱤ ᱪᱟᱣᱞᱮ ᱫᱤᱞᱞᱤ ᱟᱨ ᱢᱩᱢᱵᱟᱭ ᱨᱮ ᱰᱟᱠᱛᱟᱨ ᱠᱚᱠᱚ ᱢᱮᱱᱮᱜᱼᱟ ᱵᱨᱟᱣᱩᱱ ᱨᱟᱭᱤᱥ ᱠᱷᱟᱣ, ᱵᱨᱟᱣᱩᱱ ᱨᱟᱭᱤᱥ ᱠᱚ ᱢᱮᱱᱟ ᱤᱝᱞᱤᱥ ᱛᱮ, ᱦᱮᱸ ᱪᱮ? ᱚᱱᱟ ᱫᱚ ᱟᱨᱟᱜ ᱟᱨᱟᱜ ᱫᱷᱟᱨᱟ ᱦᱩᱭᱩᱜᱼᱟ ᱛᱚ᱾ ᱟᱫᱚ ᱱᱚᱣᱟ ᱪᱟᱣᱞᱮ ᱰᱟᱠᱛᱟᱨ ᱠᱚᱠᱚ ᱢᱮᱱᱮᱜᱼᱟ, ᱱᱚᱣᱟ ᱯᱮ ᱡᱚᱢ ᱞᱮᱠᱷᱟᱱ ᱵᱮᱥ ᱯᱮ ᱛᱟᱦᱮᱱᱟ᱾ ᱟᱹᱫᱤᱵᱟᱹᱥᱤ ᱡᱟᱦᱟᱸᱭ ᱦᱚᱲ ᱟᱡᱟᱜ ᱥᱟᱢᱟᱱ ᱠᱷᱩᱫ ᱮ ᱫᱟᱢ ᱛᱟᱭ ᱫᱟᱲᱮᱭᱟᱜᱼᱟ, ᱴᱷᱟᱹᱣᱠᱟᱹ ᱫᱟᱲᱮᱭᱟᱜᱼᱟ, ᱩᱱᱤ ᱦᱚᱲᱮ ᱠᱤᱥᱟᱹᱬᱚᱜᱼᱟ᱾ ᱯᱟᱧᱡᱟᱵᱤ ᱠᱚ ᱚᱱᱟᱛᱮ ᱩᱱᱠᱩ ᱫᱚ ᱠᱟᱨᱳᱲᱯᱚᱛᱤ ᱠᱟᱱᱟ ᱠᱚ᱾ ᱢᱤᱫ ᱥᱮᱨᱢᱟ ᱠᱚ ᱟᱱᱫᱳᱞᱚᱱ ᱠᱮᱜᱼᱟ, ᱫᱟᱜ ᱨᱮ ᱡᱟᱹᱯᱩᱫ ᱨᱮ 700 ᱦᱚᱲ ᱠᱚ ᱜᱚᱡ ᱮᱱ ᱨᱮᱦᱚᱸ ᱵᱟᱠᱚ ᱦᱟᱨᱟᱣ ᱞᱮᱱᱟ᱾ ᱪᱮᱫᱟᱜ ᱵᱮᱱᱟᱣ ᱠᱟᱛᱮ ᱛᱮᱦᱮᱧ ᱚᱱᱟ ᱠᱟᱹᱢᱤᱭᱮᱫᱼᱟ ᱠᱚ ᱦᱚᱲ᱾ ᱟᱨ ᱠᱟᱹᱡ ᱠᱟᱹᱡ ᱠᱟᱹᱢᱤᱧ ᱞᱟᱹᱭ ᱟᱯᱮᱭᱟ, ᱚᱱᱟ ᱛᱮᱯᱮ ᱠᱤᱥᱟᱹᱬ ᱫᱟᱲᱮᱭᱟᱜᱼᱟ᱾ ᱠᱟᱹᱡ ᱠᱟᱹᱡ ᱠᱟᱹᱢᱤ, ᱞᱮᱠᱤᱱ ᱚᱱᱟ ᱨᱮ ᱠᱟᱹᱡ ᱫᱷᱟᱨᱟ ᱤᱱᱵᱷᱮᱥᱴ ᱦᱩᱭᱩᱜᱼᱟ᱾ ᱦᱩᱲᱩ ᱨᱮᱱᱟᱜ ᱢᱟᱧ ᱞᱟᱹᱭᱟᱫ ᱯᱮ ᱪᱟᱣᱞᱮ, ᱦᱩᱲᱩ ᱨᱮᱱᱟᱜ ᱪᱟᱣᱞᱮ ᱵᱮᱱᱟᱣ ᱟᱞᱜᱟ ᱜᱮᱭᱟ, ᱰᱷᱤᱝᱠᱤ ᱛᱟᱵᱚᱱ ᱢᱮᱱᱟᱜ ᱜᱮᱭᱟ ᱯᱟᱞᱮᱱ, ᱟᱨ ᱵᱟᱹᱱᱩᱜ ᱟᱱ ᱠᱷᱟᱱ ᱫᱚ ᱫᱟᱨᱮ ᱠᱚ ᱛᱟᱵᱚᱱ ᱢᱮᱱᱟᱜ ᱜᱮᱭᱟ, ᱵᱮᱱᱟᱣ ᱯᱮ᱾ ᱞᱮᱠᱤᱱ ᱚᱱᱟ ᱨᱮ ᱢᱤᱫᱴᱤᱡ ᱥᱟᱨᱛ, ᱚᱱᱟ ᱢᱟᱛᱠᱚᱢ ᱛᱮ ᱯᱟᱹᱨᱣᱟᱹ ᱜᱮ ᱵᱮᱱᱟᱜᱼᱟ, ᱦᱮᱸ ᱪᱮ? ᱟᱹᱞᱤᱧ ᱞᱤᱧ ᱞᱟᱹᱭ ᱟᱯᱮ ᱠᱟᱱᱟ, ᱯᱟᱹᱨᱣᱟᱹ ᱫᱚ ᱛᱤᱱᱟᱹᱜ ᱫᱟᱢᱟ ᱢᱟᱛᱠᱚᱢ? ᱟᱯᱮ 25 ᱴᱟᱠᱟ ᱛᱮᱯᱮ ᱟᱹᱠᱷᱨᱤᱧᱟ᱾ ᱵᱟᱝᱠᱷᱟᱱ 30 ᱴᱟᱠᱟ, 35 ᱴᱟᱠᱟ, ᱤᱱᱟᱹ ᱠᱷᱚᱱ ᱡᱟᱹᱥᱛᱤ ᱢᱟ ᱵᱟᱝᱟ᱾ ᱟᱹᱞᱤᱧ ᱞᱤᱧ ᱞᱟᱹᱭ ᱟᱯᱮ ᱠᱟᱱᱟ, ᱢᱟᱛᱠᱚᱢ ᱡᱩᱫᱤ ᱟᱵᱚ 300 ᱴᱟᱠᱟ ᱠᱤᱞᱳ ᱵᱚᱱ ᱟᱹᱠᱷᱨᱤᱧᱟ, ᱤᱱᱟᱹ ᱠᱷᱟᱱ ᱵᱚᱱ ᱠᱤᱥᱟᱹᱬ ᱧᱚᱜᱚᱜᱼᱟ ᱪᱮ ᱵᱟᱝ? 300 ᱴᱟᱠᱟ ᱠᱤᱞᱳ᱾ ᱟᱫᱚ ᱞᱟᱴᱷᱮ, ᱚᱱᱟ ᱢᱟᱛᱠᱚᱢ ᱞᱟᱴᱷᱮ ᱪᱮᱫ ᱪᱮᱫ ᱢᱮᱥᱟ ᱦᱩᱭᱩᱜᱼᱟ? ᱟᱹᱰᱤ ᱡᱟᱹᱥᱛᱤ ᱢᱟ ᱵᱟᱝ, ᱪᱟᱣᱞᱮ ᱫᱟᱠᱟ, ᱡᱚᱡᱚ ᱡᱟᱝ ᱠᱚ ᱠᱟᱹᱡ ᱢᱮᱥᱟ ᱧᱚᱜᱚᱜᱼᱟ, ᱟᱨᱚ ᱱᱮᱛᱟᱨ ᱫᱚ ᱠᱟᱹᱡ ᱯᱷᱞᱮᱵᱟᱨ, ᱚᱱᱟ ᱨᱮᱱᱟᱜ ᱠᱟᱹᱡ ᱴᱮᱥᱴ ᱵᱟᱲᱦᱟᱣ ᱞᱟᱹᱜᱤᱫ ᱤᱞᱟᱭᱪᱤ ᱠᱚ ᱢᱮᱥᱟ ᱧᱚᱜᱚᱜᱼᱟ, ᱠᱟᱡᱩ ᱠᱟᱹᱡ ᱢᱮᱥᱟ ᱧᱚᱜᱚᱜᱼᱟ ᱠᱷᱟᱹᱧᱪᱤ ᱨᱮ᱾ ᱟᱨ ᱠᱷᱟᱹᱧᱪᱤ ᱨᱮ ᱧᱩᱨ ᱡᱟᱨᱣᱟ ᱮᱱᱠᱷᱟᱱ ᱫᱚ ᱤᱱᱟᱹ 10ᱴᱤ ᱫᱟᱨᱮ ᱫᱚ 10ᱴᱤ ᱦᱚᱲ ᱞᱟᱜᱟᱜᱼᱟ, ᱵᱟᱝᱠᱷᱟᱱ ᱢᱤᱫ ᱦᱚᱲ ᱛᱮᱜᱮ ᱡᱮᱛᱮ ᱫᱟᱨᱮ ᱨᱮᱱᱟᱜ ᱦᱟᱞᱟᱝ ᱠᱮᱜᱼᱟ, ᱥᱟᱯᱷᱟ ᱜᱮ, ᱜᱤᱛᱤᱞ ᱦᱚᱸ ᱵᱟᱭ ᱞᱟᱴᱷᱟ ᱞᱮᱱᱟ᱾ ᱟᱫᱚ ᱚᱱᱟ ᱢᱟᱛᱠᱚᱢ ᱨᱚᱦᱚᱲ ᱠᱟᱛᱮᱢ ᱫᱚᱦᱚᱭ ᱠᱷᱟᱱ, ᱚᱱᱟ ᱢᱟᱛᱠᱚᱢ ᱛᱮ ᱞᱟᱴᱷᱮ ᱵᱮᱱᱟᱣ ᱢᱮ, ᱚᱱᱟ 300 ᱴᱟᱠᱟ ᱫᱟᱢᱚᱜᱼᱟ᱾ ᱟᱹᱰᱤ ᱜᱟᱱ ᱡᱤᱱᱤᱥ ᱢᱮᱱᱟᱜᱼᱟ, ᱢᱟᱨᱣᱟᱲᱤ ᱜᱮ ᱵᱟᱝ ᱮᱢ ᱠᱟᱛᱮ, ᱟᱨᱮ ᱟᱞᱮ ᱞᱮ ᱠᱟᱹᱢᱤ ᱠᱟᱱᱟ, ᱟᱞᱮ ᱞᱟᱹᱭ ᱟᱞᱮ ᱯᱮ, ᱱᱚᱣᱟ ᱱᱩᱱᱟᱹᱜ ᱞᱮ ᱡᱟᱨᱣᱟ ᱟᱠᱟᱫᱼᱟ, ᱢᱟ ᱛᱤᱥ ᱯᱮ ᱤᱫᱤᱭᱟ? ᱠᱤᱥᱟᱹᱬᱚᱜᱼᱟ ᱵᱚᱱ᱾ ᱟᱫᱚ ᱟᱵᱚ ᱠᱤᱥᱟᱹᱬ ᱟᱠᱟᱱ ᱜᱮ ᱱᱩᱱᱟᱹᱜ ᱟᱢ ᱠᱮᱴᱮᱡᱚᱜ ᱢᱮ᱾ ᱩᱱᱠᱩ ᱜᱚᱢᱠᱮ ᱠᱚ, ᱩᱱᱠᱩ ᱱᱮᱛᱟ ᱠᱚᱠᱚ ᱠᱩᱞᱤ ᱵᱚᱱᱟ ᱡᱮ ᱪᱮᱫ ᱯᱮ ᱠᱷᱚᱡᱚᱜ ᱠᱟᱱᱟ, ᱢᱟ ᱞᱟᱹᱭ ᱯᱮ, ᱟᱞᱮ ᱜᱟᱯᱟ ᱜᱮᱞᱮ ᱥᱟᱭᱤᱱ ᱠᱟᱛᱮ ᱞᱮ ᱟᱹᱜᱩ ᱟᱯᱮ ᱠᱟᱱᱟ᱾ ᱱᱚᱝᱠᱟ ᱵᱮᱱᱟᱣ ᱦᱩᱭᱩᱜᱼᱟ᱾ ᱟᱫᱚ ᱟᱹᱞᱤᱧ ᱫᱚ ᱟᱨᱦᱚᱸ ᱢᱤᱫᱴᱤᱡ ᱚᱱᱟ ᱨᱮᱜᱮ ᱯᱷᱚᱨᱢᱩᱞᱟ ᱞᱤᱧ ᱞᱟᱹᱭᱟ, ᱡᱮ ᱵᱚᱭᱦᱟ ᱠᱚ, ᱥᱚᱢᱚᱭ ᱚᱠᱛᱚ ᱠᱚᱢ ᱜᱮᱭᱟ ᱟᱵᱚ, ᱟᱨ ᱟᱞᱮ ᱦᱩᱭ ᱫᱟᱲᱮᱭᱟᱜᱼᱟ, ᱢᱟᱱᱮ ᱱᱚᱝᱠᱟᱭᱮᱱᱟ ᱛᱚᱞᱮ ᱟᱞᱮ ᱥᱚᱨᱠᱟᱨ ᱵᱤᱨᱩᱫᱷ ᱞᱮ ᱞᱟᱲᱟᱜᱼᱟ ᱟᱹᱫᱤᱵᱟᱹᱥᱤ ᱦᱟᱥᱟ ᱵᱟᱧᱪᱟᱣ ᱨᱮ᱾ ᱟᱨ ᱥᱚᱨᱠᱟᱨ ᱢᱟᱱᱮ ᱯᱩᱸᱡᱤᱯᱟᱹᱛᱤ᱾ ᱟᱫᱚ ᱯᱩᱸᱡᱤᱯᱟᱹᱛᱤ ᱠᱚ ᱨᱟᱹᱜᱤ ᱥᱟᱱᱟᱢ ᱟᱹᱛᱩ ᱨᱮ, ᱟᱨ ᱚᱱᱠᱟ ᱠᱟᱛᱮ ᱮᱠᱟᱣᱩᱱᱴ ᱢᱤᱫᱴᱤᱡ ᱠᱷᱩᱞᱟᱹᱣ ᱯᱮ, ᱟᱨ ᱚᱱᱟ ᱮᱠᱟᱣᱩᱱᱴ ᱨᱮ ᱥᱟᱱᱟᱢ ᱠᱚ ᱚᱱᱟ ᱯᱩᱭᱥᱟᱹ ᱡᱚᱢᱟᱭ ᱯᱮ, ᱦᱤᱥᱟᱹᱵ ᱠᱤᱛᱟᱹᱵ ᱮᱠᱫᱚᱢ ᱤᱢᱟᱱᱫᱟᱨᱤ ᱛᱮ ᱫᱚᱦᱚᱭ ᱯᱮ᱾ ᱟᱨ ᱤᱱᱟᱹ ᱯᱚᱨᱮ ᱡᱮᱛᱮ ᱟᱹᱛᱩ ᱨᱮ ᱡᱩᱫᱤ ᱱᱚᱝᱠᱟ ᱜᱮᱵᱚᱱ ᱥᱟᱢᱴᱟᱣ ᱠᱚᱣᱟ ᱟᱨ ᱡᱮᱛᱮ ᱦᱚᱲ ᱵᱚᱱ ᱪᱮᱫᱟ, ᱵᱤᱡᱮᱯᱤ ᱣᱟᱞᱟ ᱚᱱᱠᱟ ᱜᱮᱠᱚ ᱠᱟᱹᱢᱤᱭᱟ, ᱟᱨᱮᱥᱮᱥ ᱣᱟᱞᱟ ᱚᱱᱠᱟ ᱜᱮᱠᱚ ᱠᱟᱹᱢᱤᱭᱟ, ᱫᱷᱚᱨᱚᱢ ᱨᱮᱱᱟᱜ ᱢᱤᱫ ᱦᱚᱲᱮ ᱠᱟᱹᱢᱤ ᱠᱟᱱᱟ, ᱢᱤᱫᱴᱤᱡ ᱥᱤᱠᱠᱷᱟ ᱨᱮᱱᱟᱜ ᱮ ᱠᱟᱹᱢᱤ ᱠᱟᱱᱟ, ᱢᱤᱫᱴᱤᱡ ᱫᱚ ᱦᱚᱲᱢᱚ ᱥᱣᱟᱥᱛᱷ ᱨᱮᱱᱟᱜ ᱮ ᱠᱟᱹᱢᱤ ᱠᱟᱱᱟ, ᱢᱤᱫᱴᱤᱡ ᱫᱚ ᱩᱱᱤ ᱫᱚ ᱢᱟᱱᱮ ᱦᱚᱲ ᱠᱮ ᱢᱟᱱᱮ ᱮᱲᱮᱭᱟᱜ ᱠᱚ ᱯᱨᱚᱪᱟᱨ ᱞᱟᱹᱜᱤᱫ ᱠᱚ ᱠᱟᱹᱢᱤᱭᱟ, ᱥᱟᱹᱫᱷᱩ ᱵᱟᱵᱟ ᱠᱚ ᱛᱟᱠᱚ᱾ ᱦᱮᱸ ᱪᱮ? ᱟᱫᱚ ᱟᱵᱚ ᱫᱚ ᱚᱱᱠᱟ 10ᱴᱤ ᱠᱚᱲᱟ ᱠᱩᱲᱤ ᱱᱚᱝᱠᱟᱱ ᱟᱹᱛᱩ ᱨᱮ ᱡᱟᱦᱟᱱᱟᱜ ᱠᱟᱹᱢᱤ ᱦᱚᱨᱟ ᱞᱟᱹᱜᱤᱫ ᱚᱱᱟ ᱦᱚᱸ ᱵᱟᱝᱵᱚᱱ ᱚᱰᱚᱠᱚᱜ ᱠᱟᱱᱟ᱾ ᱤᱱᱟᱹ ᱠᱷᱟᱱ ᱡᱟᱦᱟᱸᱭ ᱜᱮ ᱱᱮᱛᱟᱜᱼᱟᱭ, ᱡᱟᱦᱟᱸᱭ ᱜᱮ ᱠᱟᱹᱡ ᱫᱷᱟᱨᱟ ᱨᱚᱲᱮ ᱫᱟᱲᱮᱭᱟᱜᱼᱟᱭ, ᱩᱱᱤ ᱜᱮ ᱟᱫᱚ ᱵᱚᱱ ᱱᱮᱛᱟ ᱵᱚᱱ ᱵᱷᱟᱹᱵᱤᱭᱮᱭᱟ, ᱟᱫᱚ ᱩᱱᱤ ᱫᱚ ᱮᱲᱮᱭᱟ᱾ ᱟᱫᱚ ᱮᱲᱮ ᱦᱚᱪᱚᱜ ᱠᱷᱟᱱ ᱫᱚᱢ ᱮᱲᱮ ᱢᱮᱜᱮᱭᱟ᱾ ᱟᱫᱚ ᱤᱧ ᱫᱩᱧ ᱢᱮᱱᱟ, ᱟᱞᱚᱯᱮ ᱮᱲᱮ ᱦᱚᱪᱚᱜᱼᱟ᱾ ᱮᱲᱮ ᱦᱚᱪᱚ ᱟᱠᱟᱱ ᱠᱷᱟᱱ ᱫᱚᱯᱮ ᱟᱢ ᱢᱟᱹᱞᱤᱠ ᱵᱟᱵᱚᱱ ᱵᱮᱱᱟᱜ᱾ ᱟᱫᱚ ᱠᱮᱴᱮᱡ ᱟᱠᱟᱱ ᱠᱷᱟᱱ ᱨᱟᱡᱽ ᱛᱟᱵᱚᱱ ᱟᱵᱚᱣᱟᱜ ᱦᱩᱭᱩᱜᱼᱟ, ᱮᱱᱮ ᱦᱤᱞᱳᱜ ᱫᱚ ᱚᱛ ᱦᱟᱥᱟ ᱵᱟᱧᱪᱟᱜᱼᱟ, ᱟᱵᱚ ᱦᱚᱸᱵᱚᱱ ᱵᱟᱧᱪᱟᱜᱼᱟ᱾ ᱱᱚᱣᱟ ᱠᱟᱱᱟ ᱯᱷᱚᱨᱢᱩᱞᱟ᱾ ᱟᱨ ᱵᱟᱝᱠᱷᱟᱱ ᱫᱚ ᱦᱤᱡᱩᱜ ᱟᱵᱚᱱ, ᱡᱟᱦᱟᱸ ᱨᱮᱜᱮ ᱠᱚ ᱦᱚᱦᱚᱭᱟ, ᱱᱚᱝᱠᱟᱱᱟᱜ ᱠᱟᱹᱢᱤ ᱦᱚᱨᱟ ᱪᱟᱞᱟᱜᱼᱟ, ᱟᱨ ᱚᱱᱟᱨᱮ ᱟᱵᱚ ᱟᱸᱡᱚᱢᱟᱵᱚᱱ, ᱛᱤ ᱵᱚᱱ ᱛᱷᱟᱭᱚᱭᱟ, ᱪᱟᱞᱟᱣ ᱮᱱᱟ ᱵᱚᱱ, ᱦᱤᱲᱤᱧ ᱠᱮᱜᱼᱟ ᱵᱚᱱ᱾ ᱚᱱᱠᱟ ᱫᱚ ᱵᱟᱝᱟ᱾ ᱦᱤᱡᱩᱜ ᱠᱟᱱ ᱡᱟᱦᱟᱸᱭ ᱜᱮ ᱜᱤᱫᱟᱹᱨ ᱯᱤᱫᱟᱹᱨ ᱠᱚ ᱞᱟᱹᱜᱤᱫ ᱞᱤᱢᱤᱴ ᱵᱟᱭ ᱛᱟᱦᱮᱱᱟ᱾ ᱟᱯᱮ ᱩᱫᱟᱦᱚᱨᱚᱱ ᱤᱧ ᱞᱟᱹᱭ ᱟᱯᱮ ᱠᱟᱱᱟ, ᱱᱩᱠᱩ ᱡᱮ ᱵᱟᱡᱟᱨ ᱠᱚᱨᱮ ᱡᱟᱦᱟᱱᱟᱜ ᱯᱟᱛᱟ ᱠᱚᱨᱮ ᱢᱩᱥᱞᱟᱹ ᱠᱚ ᱦᱟᱴ ᱚᱱᱮ ᱯᱟᱨᱠᱚᱢ ᱨᱮᱠᱚ ᱟᱹᱠᱷᱨᱤᱧ ᱫᱚ, ᱞᱩᱜᱽᱲᱤ ᱠᱚ, ᱪᱟᱯᱚᱞ ᱠᱚ, ᱡᱟᱦᱟᱱᱟᱜ ᱜᱮ ᱮᱱᱮᱡ ᱡᱚᱝᱟᱜ ᱠᱚᱠᱚ ᱟᱹᱠᱷᱨᱤᱧᱟ, ᱱᱚᱣᱟ ᱨᱮ ᱛᱤᱱᱟᱹᱜ ᱢᱟᱨᱡᱤᱱ ᱢᱮᱱᱟᱜᱼᱟ ᱵᱟᱯᱮ ᱵᱟᱲᱟᱭᱟ᱾ ᱚᱱᱟ ᱯᱩᱭᱥᱟᱹ ᱡᱩᱫᱤ ᱟᱵᱚ ᱢᱟᱦᱟᱛᱛᱚ ᱵᱚᱱ ᱴᱷᱤᱠᱟᱹᱭᱟ, ᱵᱚᱱ ᱪᱟᱞᱟᱜᱼᱟ, ᱞᱮᱠᱤᱱ ᱟᱹᱠᱷᱨᱤᱧ ᱞᱟᱹᱜᱤᱫ ᱵᱟᱢ ᱫᱩᱲᱩᱵ ᱠᱮᱭᱟ᱾ ᱟᱨ ᱱᱚᱣᱟ ᱨᱮ ᱪᱮᱫ ᱢᱮᱦᱱᱚᱛ ᱢᱮᱱᱟᱜᱼᱟ? ᱫᱚᱠᱟᱱᱮᱢ ᱠᱷᱩᱞᱟᱹᱣ ᱠᱮᱭᱟ, ᱟᱵᱚ ᱨᱮᱱ ᱟᱹᱰᱤ ᱜᱟᱱ ᱠᱚ ᱪᱟᱹᱠᱨᱤ ᱵᱟᱹᱠᱨᱤᱭᱮᱫᱼᱟ, ᱟᱹᱰᱤ ᱜᱟᱱ ᱪᱟᱥᱵᱟᱥ ᱛᱮᱦᱚᱸ ᱱᱚᱝᱠᱟ ᱡᱩᱢᱤᱫ ᱠᱟᱛᱮ ᱦᱚᱸ ᱞᱳᱱ ᱵᱚᱱ ᱦᱟᱛᱟᱣ ᱫᱟᱲᱮᱭᱟᱜᱼᱟ᱾ ᱱᱮᱛᱟᱨ ᱱᱚᱝᱠᱟ ᱟᱹᱰᱤ ᱜᱟᱱ ᱥᱩᱵᱤᱫᱷᱟ ᱚᱰᱚᱠ ᱟᱠᱟᱱᱟ, ᱥᱠᱤᱢ ᱢᱮᱱᱟᱜᱼᱟ, ᱥᱠᱤᱢ ᱢᱮᱱᱟᱜᱼᱟ᱾ ᱟᱨ ᱟᱞᱮ ᱚᱱᱟᱛᱮ ᱟᱞᱮ ᱜᱨᱩᱯ ᱨᱮ ᱠᱟᱨᱵᱟᱨ ᱨᱮ ᱵᱟᱭ ᱟᱬᱜᱚᱱᱟ, ᱩᱱᱤ ᱫᱚ ᱪᱷᱟᱹᱛᱤᱠ ᱵᱟᱠᱚ ᱵᱚᱛᱚᱨᱟᱭᱟ᱾ ᱡᱟᱦᱟᱸ ᱛᱤᱥ ᱟᱹᱫᱤᱵᱟᱹᱥᱤ ᱠᱟᱨᱵᱟᱨ ᱨᱮ ᱟᱬᱜᱚᱭᱮᱱᱟᱭ, ᱮᱱᱮ ᱦᱤᱞᱳᱜ ᱜᱮ ᱟᱵᱚᱣᱟᱜ ᱫᱚ ᱡᱤᱛᱠᱟᱹᱨ ᱟᱨ ᱮᱱᱮ ᱦᱤᱞᱳᱜ ᱜᱮ ᱪᱷᱟᱹᱛᱤᱠ ᱠᱚ ᱵᱚᱛᱚᱨ ᱟᱵᱚᱱᱟ᱾ ᱟᱨ ᱟᱹᱞᱤᱧ ᱢᱟ ᱱᱚᱣᱟ ᱞᱤᱧ ᱢᱮᱱᱮᱜᱼᱟ, ᱟᱵᱚ ᱡᱩᱫᱤ ᱵᱚᱱ ᱠᱤᱥᱟᱹᱬ ᱟᱠᱟᱱᱟ ᱪᱮ, ᱡᱟᱦᱟᱸ ᱦᱤᱞᱳᱜ ᱱᱚᱣᱟ ᱟᱹᱰᱤ ᱪᱮᱦᱨᱟ ᱠᱚ ᱥᱟᱭᱤᱡᱟ, ᱦᱮᱸ ᱪᱮ? ᱟᱨ ᱪᱮᱦᱨᱟ ᱠᱚ ᱧᱮᱞᱚᱜᱼᱟ᱾ ᱟᱫᱚ ᱟᱵᱚᱨᱮᱱ ᱦᱚᱸ ᱯᱩᱭᱥᱟᱹ ᱦᱮᱡ ᱞᱮᱱᱠᱷᱟᱱ ᱠᱚ ᱥᱟᱡᱟᱜᱼᱟ᱾ ᱟᱫᱚ ᱟᱵᱚ ᱚᱱᱟ ᱢᱚᱱᱮ ᱨᱮ ᱴᱟᱴᱣᱟᱥ ᱟᱹᱜᱩᱭ ᱯᱮ, ᱢᱚᱱᱮ ᱨᱮ ᱴᱟᱴᱣᱟᱥ ᱟᱹᱜᱩᱭ ᱯᱮ, ᱮᱱᱠᱷᱟᱱ ᱵᱚᱱ ᱜᱟᱱᱟ᱾ ᱟᱢᱵᱟᱱᱤ ᱡᱟᱦᱟᱸ ᱠᱤᱱ ᱢᱮᱱᱟ, ᱚᱱᱟᱜᱮ ᱢᱳᱫᱤ ᱠᱟᱹᱱᱩᱱᱮ ᱵᱮᱱᱟᱣᱟ᱾ ᱟᱫᱚ ᱟᱵᱚᱣᱟᱜ ᱱᱚᱰᱮ ᱢᱟ ᱯᱩᱭᱥᱟᱹ ᱵᱟᱹᱱᱩᱜ ᱟᱱᱟ, ᱤᱱᱟᱹᱠᱷᱟᱱ ᱱᱤᱛᱚᱜ ᱛᱮᱦᱮᱧ ᱥᱤᱨᱟᱹ ᱢᱚᱱᱛᱨᱤ ᱟᱵᱚ ᱥᱟᱱᱛᱟᱲ ᱠᱟᱱᱟᱭ, ᱟᱵᱚᱣᱟᱜ ᱫᱚ ᱵᱟᱭ ᱠᱟᱹᱢᱤᱭᱟ᱾ ᱱᱚᱣᱟ ᱠᱟᱹᱱᱩᱱ ᱨᱮ ᱱᱚᱣᱟ ᱚᱞ ᱟᱠᱟᱱᱟ, ᱡᱟᱦᱟᱸ ᱜᱮ ᱚᱸᱰᱮ ᱵᱩᱨᱩ ᱠᱚᱨᱮ ᱟᱵᱚᱨᱮᱱ ᱠᱚ ᱛᱟᱦᱮᱱᱟ, ᱵᱤᱨ ᱵᱩᱨᱩ ᱫᱷᱟᱨᱮ ᱠᱚᱨᱮ, ᱱᱩᱠᱩ ᱦᱚᱲ ᱡᱟᱦᱟᱸ ᱛᱤᱱ ᱨᱮᱜᱮ ᱞᱟᱜᱟ ᱠᱚᱣᱟ ᱠᱚ, ᱡᱩᱫᱤ ᱵᱩᱨᱩ ᱥᱮᱫ ᱨᱮ ᱵᱩᱰᱤᱭᱟᱹ ᱟᱨ ᱟᱜᱼᱥᱟᱨ ᱟᱛᱮᱢ ᱪᱟᱞᱟᱣ ᱟᱠᱟᱱ ᱠᱷᱟᱱ, ᱯᱷᱚᱨᱮᱥᱴᱟᱨ ᱴᱷᱩ ᱫᱟᱲᱮᱭᱟᱢᱟᱭ᱾